ᱱᱚᱝᱠᱟᱛᱮ ᱦᱤᱡᱩᱜ ᱢᱮ, ᱱᱚᱝᱠᱟᱛᱮ᱾ ᱟᱢ ᱡᱟᱭᱜᱟ ᱠᱟᱱ ᱫᱚ? ᱱᱩᱭ ᱟᱢ ᱡᱟᱭᱜᱟ ᱠᱟᱱ ᱜᱮᱭᱟ? ᱦᱮᱸ? ᱢᱤᱫᱴᱮᱱ ᱜᱤᱫᱽᱨᱟᱹ ᱢᱮᱱᱟᱭ ᱛᱟᱵᱮᱱᱟ? ᱛᱤᱥ ᱨᱮᱢ ᱦᱮᱡ ᱠᱟᱱᱟ? ᱟᱪᱪᱷᱟ, ᱡᱷᱚᱜᱽᱲᱟ ᱵᱟᱲᱟ ᱞᱮᱱᱟ ᱵᱮᱱ ᱯᱷᱳᱱ ᱠᱚᱛᱮ? ᱯᱷᱳᱱ ᱛᱮᱫᱚ ᱵᱟᱝ, ᱠᱷᱟᱹᱞᱤ ᱢᱟᱢᱟᱜ ᱠᱚ ᱪᱮᱫ ᱠᱚ ᱩᱱᱠᱩ ᱠᱚᱴᱷᱮᱱ ᱚᱱᱠᱟ ᱡᱷᱚᱜᱽᱲᱟ ᱢᱮᱭᱟ? ᱢᱟᱜ ᱠᱚ ᱜᱚᱡ ᱠᱚ ᱢᱮᱛᱟᱢᱟ? ᱞᱟᱹᱭᱟ ᱚᱠᱚᱭᱴᱟᱜ ᱢᱟᱜ ᱠᱟᱫᱮ ᱩᱱᱤ ᱠᱟᱱ ᱜᱮᱭᱟᱭ? ᱱᱩᱭ ᱜᱮᱢ ᱢᱟᱜ ᱠᱟᱫᱮᱭᱟ? ᱪᱤᱠᱟᱹ ᱛᱮᱫᱚ ᱵᱟᱧᱪᱟᱣ ᱢᱮᱱᱟᱭᱟ, ᱡᱤᱣᱮᱫ ᱜᱮ ᱢᱮᱱᱟᱭᱟ᱾ ᱚᱠᱟ ᱠᱚᱨᱮ ᱢᱟᱜ ᱠᱟᱫᱮᱭᱟ? ᱨᱚᱲ ᱢᱮ᱾ ᱧᱩᱛᱩᱢ ᱪᱟᱦᱟᱵ ᱠᱟᱱ ᱛᱟᱢᱟ? ᱪᱟᱦᱟᱵ ᱠᱟᱱ ᱛᱟᱢᱟ ᱞᱮ? ᱜᱤᱫᱽᱨᱟᱹ ᱫᱚᱢ ᱵᱟᱹᱜᱤ ᱦᱚᱴᱚ ᱠᱟᱣᱫᱮᱭᱟ? ᱵᱟᱹᱜᱤ ᱦᱚᱴᱚ ᱠᱟᱣᱫᱮᱭᱟ᱾ ᱜᱤᱫᱽᱨᱟᱹ ᱵᱟᱭ ᱜᱩᱡᱩᱜᱼᱟ᱾ ᱢᱤᱫᱴᱤᱡ ᱜᱤᱫᱽᱨᱟᱹ ᱢᱮᱱᱟᱭᱟ᱾ ᱱᱩᱭᱮ ᱢᱮᱱᱫᱟ ᱵᱚᱞᱮ ᱡᱟᱶᱟᱭᱚᱜ ᱠᱟᱱᱟ᱾ ᱚᱱᱟᱛᱮ ᱚᱱᱟᱭ ᱞᱟᱹᱭᱮᱫ ᱠᱟᱱ᱾ ᱴᱷᱤᱠ᱾ ᱚᱱᱟ ᱠᱚᱫᱚ ᱵᱟᱝ, ᱱᱩᱭ ᱟᱹᱰᱤ ᱤᱸᱫᱤ ᱦᱚᱲ ᱠᱟᱱᱟᱭ, ᱫᱚᱦᱚ ᱜᱮ᱾ ᱟᱪᱪᱷᱟ, ᱦᱟᱯᱳᱭ, ᱦᱟᱯᱳᱭ, ᱦᱟᱯᱳᱭ᱾ ᱠᱚᱲᱟ ᱜᱤᱫᱽᱨᱟᱹ ᱠᱟᱱᱟ ᱥᱮ ᱠᱩᱲᱤ ᱜᱤᱫᱽᱨᱟᱹ ᱠᱟᱱᱟ? ᱛᱤᱱᱟᱹᱜ ᱵᱚᱪᱷᱚᱨ ᱦᱩᱭᱩᱜ ᱠᱟᱱᱟ? 1 ᱵᱚᱪᱷᱚᱨ ᱟᱫᱷᱟᱭ ᱦᱩᱭᱩᱜ ᱠᱟᱱᱟ᱾ ᱟᱢ ᱦᱚᱧᱦᱟᱨ ᱢᱮ, ᱦᱟᱱᱦᱟᱨ ᱢᱮ ᱛᱟᱠᱚ ᱢᱮᱱᱟᱜ ᱠᱚᱣᱟ ᱥᱮ ᱵᱟᱹᱱᱩᱜ ᱠᱚᱣᱟ? ᱢᱮᱱᱟᱜ ᱠᱚᱜᱮᱭᱟ᱾ ᱡᱚᱠᱷᱚᱱ ᱱᱩᱭᱮ ᱢᱮᱛᱟᱢᱟ ᱡᱮ ᱤᱧᱮ ᱢᱟᱜᱮᱧᱟ, ᱦᱟᱹᱥᱩᱣᱟᱹ ᱠᱚ ᱩᱰᱩᱠᱟ ᱥᱮ ᱪᱮᱫ ᱠᱚᱪᱚᱝ ᱮ ᱥᱟᱵᱟ, ᱤᱱ ᱥᱚᱢᱚᱭ ᱨᱮ ᱪᱤᱞᱤ ᱦᱚᱸ ᱵᱟᱭ ᱵᱚᱛᱚᱨ ᱠᱚᱣᱟ, ᱩᱱᱠᱩ ᱦᱚᱸᱭ ᱢᱟᱜ ᱠᱚᱣᱟ, ᱩᱱᱠᱩ ᱦᱚᱸᱭ ᱞᱟᱹᱲᱦᱟᱹᱭ ᱠᱚᱣᱟ, ᱡᱷᱚᱜᱽᱲᱟ ᱠᱚᱣᱟ᱾ ᱩᱱᱠᱩ ᱦᱚᱸ ᱞᱟᱹᱲᱦᱟᱹᱭ ᱠᱚᱣᱟ, ᱡᱷᱟᱜᱽᱲᱟ ᱠᱚᱣᱟ? ᱡᱷᱟᱜᱽᱲᱟ ᱠᱚᱣᱟ᱾ ᱟᱪᱪᱷᱟ, ᱛᱟᱨ ᱢᱟᱱᱮ ᱟᱢ ᱠᱟᱱ ᱜᱮᱭᱟᱢ ᱤᱭᱟᱹ ᱫᱚ, ᱨᱟᱡᱟ ᱫᱚ? ᱦᱮᱸ᱾ ᱟᱪᱪᱷᱟ, ᱟᱢᱮᱢ ᱦᱮᱡ ᱮᱱᱟ, ᱤᱱᱟᱹ ᱛᱟᱞᱟᱨᱮ ᱩᱱᱠᱩ ᱠᱚᱢ ᱞᱟᱹᱭ ᱦᱚᱴᱚᱣᱟᱜ ᱠᱚᱣᱟ ᱥᱮ ᱵᱟᱝ, ᱤᱧ ᱪᱟᱞᱟᱜ ᱠᱟᱱᱟ ᱢᱮᱱ ᱠᱟᱛᱮ? ᱵᱟᱹᱧ ᱞᱟᱹᱭ ᱦᱚᱴᱚ ᱠᱚᱣᱟ, ᱦᱮᱡ ᱞᱮᱱᱟ ᱠᱚ, ᱟᱫᱚ ᱤᱧ ᱫᱚ ᱪᱮᱫ ᱞᱟᱹᱭ ᱢᱩᱪᱟᱹᱫ ᱦᱩᱭᱱᱟ, ᱵᱟᱞᱮ, ᱵᱟᱹᱧ ᱪᱟᱞᱟᱜᱼᱟ ᱤᱧ ᱫᱚ᱾ ᱟᱫᱚ ᱦᱮᱸ ᱠᱮᱫᱟ ᱠᱚ, ᱴᱷᱤᱠ ᱜᱮᱭᱟ, ᱴᱷᱤᱠ ᱜᱮᱭᱟ᱾ ᱟᱫᱚ ᱱᱩᱭ ᱫᱚ ᱚᱠᱚᱨ ᱚᱠᱟᱴᱷᱮᱢ ᱢᱟᱜ ᱠᱟᱫᱮᱭᱟ? ᱟᱢ ᱢᱟᱢ ᱢᱮᱱ ᱠᱮᱫ, ᱢᱟᱜ ᱠᱟᱫᱮᱭᱟᱹᱧ᱾ ᱤᱧ ᱫᱚᱧ ᱢᱟᱜ ᱠᱟᱫᱮᱭᱟ᱾ ᱜᱚᱡ ᱠᱟᱱᱟᱭ ᱥᱮ ᱵᱟᱭ ᱜᱚᱡ ᱠᱟᱱᱟ, ᱚᱱᱟ ᱫᱚ ᱵᱟᱹᱧ ᱵᱟᱰᱟᱭᱟ᱾ ᱦᱮᱸ᱾ ᱯᱮ ᱴᱷᱮᱢ ᱢᱟᱜ ᱠᱟᱫᱮᱭᱟ, ᱚᱠᱚᱨ ᱚᱠᱟᱴᱷᱮᱢ ᱢᱟᱜ ᱠᱟᱫᱮᱭᱟ? ᱢᱟᱥᱮ, ᱢᱟᱥᱮ ᱞᱟᱹᱭ ᱢᱮ᱾ ᱚᱠᱟ ᱴᱷᱮᱢ ᱢᱟᱜ ᱠᱟᱫᱮᱭᱟ? ᱟᱢ ᱵᱟᱹᱦᱩ ᱢᱟ ᱱᱚᱜᱼᱚᱭ ᱢᱚᱡᱽ ᱜᱮ ᱧᱮᱞᱚᱜ ᱠᱟᱱᱟ᱾ ᱚᱠᱚᱭᱴᱟᱜ ᱟᱢ ᱵᱟᱹᱦᱩᱢ ᱢᱟᱜ ᱠᱮᱫᱮᱭᱟ ᱛᱚᱵᱮ? ᱦᱮᱸ? ᱞᱟᱹᱭ ᱢᱮᱭᱟ᱾ ᱨᱚᱲ ᱢᱮ᱾ ᱚᱠᱚᱭᱴᱟᱜ ᱟᱢ ᱵᱟᱹᱦᱩᱢ ᱢᱟᱜ ᱠᱟᱫᱮᱭᱟ, ᱞᱟᱹᱭ ᱢᱮ ᱢᱟᱥᱮ᱾ ᱨᱚᱲ ᱢᱮ᱾ ᱛᱤᱱᱟᱹᱜ ᱢᱮᱱᱟᱜ ᱠᱚᱣᱟ ᱱᱚᱣᱟ ᱜᱷᱟᱨᱚᱸᱡᱽ ᱨᱮ ᱟᱢ ᱵᱟᱹᱦᱩ ᱛᱟᱠᱚ? ᱢᱟᱥᱮ ᱞᱟᱹᱭ ᱢᱮ᱾ ᱦᱮᱸ? ᱞᱟᱹᱭ ᱢᱮ᱾ ᱢᱤᱫᱴᱮᱡ ᱜᱮᱭᱟᱭ? ᱛᱚ ᱚᱠᱚᱭᱴᱟᱜ ᱵᱟᱹᱦᱩᱢ ᱢᱟᱜ ᱠᱮᱫᱮᱭᱟ? ᱱᱩᱭ ᱢᱤᱫᱴᱮᱡ ᱢᱟ ᱩᱰᱩᱠᱮᱱ ᱛᱟᱢ᱾ ᱦᱮᱸ? ᱠᱮᱢᱮᱨᱟ ᱫᱚ ᱠᱮᱢᱮᱨᱟ ᱧᱟᱢ ᱠᱮᱫᱟ᱾